ᱪᱮᱬᱮ ᱪᱤᱯᱨᱩᱭ ᱨᱟᱜ ᱟᱹᱰᱤ ᱱᱟᱯᱟᱭ ᱟᱹᱭᱠᱟᱹᱜ, ᱚᱱᱠᱟ ᱜᱮ ᱟᱢᱟᱜ ᱨᱚᱲᱮ ᱞᱟᱸᱫᱟ ᱢᱚᱡᱽ ᱟᱹᱭᱠᱟᱹᱜ᱾ ᱪᱮᱬᱮ ᱪᱤᱯᱨᱩ ᱨᱟᱜ ᱟᱹᱰᱤ ᱢᱚᱡᱽ ᱟᱹᱭᱠᱟᱹᱜ, ᱚᱱᱠᱟ ᱜᱮ ᱟᱢᱟᱜ ᱨᱚᱲᱮ ᱞᱟᱸᱫᱟ ᱢᱚᱡᱽ ᱟᱹᱭᱠᱟᱹᱜ᱾ ᱜᱟᱛᱮ ᱟᱞᱚ ᱥᱮᱨᱮᱧ ᱥᱟᱦᱟᱜᱼᱟ, ᱱᱚᱣᱟ ᱢᱚᱱ ᱫᱚᱨᱮ ᱵᱟᱝᱠᱷᱟᱱ ᱱᱤᱥᱩᱱᱚᱜᱼᱟ᱾ ᱜᱟᱛᱮ ᱨᱮ ᱟᱞᱚᱢ ᱥᱟᱦᱟᱜᱼᱟ, ᱱᱚᱣᱟ ᱢᱚᱱ ᱫᱚᱨᱮ ᱵᱟᱝᱠᱷᱟᱱ ᱱᱤᱥᱩᱱᱚᱜᱼᱟ᱾ ᱪᱮᱬᱮ ᱪᱤᱯᱨᱩ ᱨᱟᱜ ᱟᱹᱰᱤ ᱢᱚᱡᱽ ᱟᱹᱭᱠᱟᱹᱜ, ᱚᱱᱠᱟ ᱜᱮ ᱟᱢᱟᱜ ᱨᱚᱲᱮ ᱞᱟᱸᱫᱟ ᱢᱚᱡᱽ ᱟᱹᱭᱠᱟᱹᱜ᱾ ᱪᱮᱬᱮ ᱪᱤᱯᱨᱩ ᱨᱟᱜ ᱟᱹᱰᱤ ᱢᱚᱡᱽ ᱟᱹᱭᱠᱟᱹᱜ, ᱚᱱᱠᱟ ᱜᱮ ᱟᱢᱟᱜ ᱨᱚᱲᱮ ᱞᱟᱸᱫᱟ ᱢᱚᱡᱽ ᱟᱹᱭᱠᱟᱹᱜ᱾ ᱜᱟᱛᱮ ᱟᱢ ᱫᱚᱨᱮ ᱟᱞᱚᱢ ᱥᱟᱦᱟᱜᱼᱟ, ᱱᱚᱣᱟ ᱢᱚᱱ ᱫᱚᱨᱮ ᱵᱟᱝᱠᱷᱟᱱ ᱱᱤᱥᱩᱱᱚᱜᱼᱟ᱾ ᱪᱮᱬᱮ ᱪᱤᱯᱨᱩ ᱨᱟᱜ ᱟᱹᱰᱤ ᱢᱚᱡᱽ ᱟᱹᱭᱠᱟᱹᱜ, ᱚᱱᱠᱟ ᱜᱮ ᱟᱢᱟᱜ ᱨᱚᱲᱮ ᱞᱟᱸᱫᱟ ᱢᱚᱡᱽ ᱟᱹᱭᱠᱟᱹᱜ᱾ ᱛᱚ ᱜᱟᱛᱮ ᱠᱚ, ᱟᱹᱰᱤ ᱫᱤᱱ ᱯᱚᱨᱮ ᱤᱧ ᱟᱯᱮ ᱛᱟᱞᱟᱨᱮ ᱛᱤᱦᱤᱧ ᱥᱤᱝᱜᱤᱝ ᱯᱨᱮᱠᱴᱤᱥ ᱵᱷᱤᱰᱤᱭᱳᱧ ᱟᱹᱜᱩ ᱠᱮᱫ ᱛᱟᱵᱚᱱᱟ᱾ ᱛᱚ ᱱᱚᱣᱟ ᱥᱮᱨᱮᱧ ᱟᱸᱡᱚᱢ ᱠᱟᱛᱮ ᱪᱮᱫ ᱞᱮᱠᱟ ᱢᱚᱱᱮ ᱨᱮᱯᱮ, ᱡᱤᱣᱤ ᱨᱮᱯᱮ ᱟᱹᱭᱠᱟᱹᱣ ᱠᱮᱫ ᱛᱟᱵᱚᱱᱟ? ᱟᱥᱟᱭᱮᱫ ᱠᱟᱹᱱᱟᱹᱧ ᱯᱟᱞᱮ ᱟᱯᱮ ᱟᱹᱰᱤ ᱱᱟᱯᱟᱭ, ᱟᱹᱰᱤ ᱵᱮᱥ ᱯᱮ ᱵᱩᱡᱷᱟᱹᱣ ᱠᱟᱜᱼᱟ ᱟᱨ ᱟᱹᱰᱤ ᱱᱟᱯᱟᱭ ᱯᱮ ᱟᱴᱠᱟᱨ ᱠᱮᱫᱟ᱾ ᱛᱚ ᱴᱷᱤᱠ ᱜᱮᱭᱟ, ᱟᱨ ᱱᱚᱝᱠᱟ ᱜᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱱᱟᱯᱟᱭ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱟᱸᱡᱚᱢ ᱨᱮᱱᱟᱜ, ᱧᱮᱞ ᱨᱮᱱᱟᱜ᱾ ᱟᱨ ᱤᱧ ᱦᱚᱸ ᱟᱯᱮ ᱛᱟᱞᱟᱨᱮ ᱠᱩᱨᱩᱢᱩᱴᱩᱭᱟᱹᱧ ᱡᱮ ᱥᱤᱝᱜᱤᱝ ᱯᱨᱮᱠᱴᱤᱥ ᱵᱷᱤᱰᱤᱭᱳᱧ ᱟᱹᱜᱩᱭ ᱢᱟ᱾ ᱛᱚ ᱜᱟᱛᱮ ᱠᱚ, ᱟᱹᱰᱤ ᱫᱤᱱ ᱦᱩᱭᱱᱟ ᱤᱧ ᱥᱤᱝᱜᱤᱝ ᱯᱨᱮᱠᱴᱤᱥ ᱵᱷᱤᱰᱤᱭᱳ ᱵᱟᱹᱧ ᱟᱹᱜᱩ ᱟᱠᱟᱫᱟ᱾ ᱚᱱᱟ ᱠᱷᱟᱹᱛᱤᱨ ᱟᱯᱮ ᱴᱷᱮᱱ ᱠᱷᱚᱱ ᱤᱠᱟᱹ, ᱟᱨ ᱟᱯᱮ ᱛᱟᱞᱟᱨᱮ ᱱᱚᱝᱠᱟ ᱜᱮ ᱟᱹᱜᱩ ᱨᱮᱱᱟᱜ ᱤᱧ ᱠᱩᱨᱩᱢᱩᱴᱩᱭᱟ᱾ ᱟᱪᱪᱷᱟ, ᱛᱮᱦᱮᱧ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱴᱟᱭᱤᱢ ᱨᱮ᱾ ᱢᱟ ᱟᱪᱪᱷᱟ, ᱡᱚᱦᱟᱨ᱾